ᱱᱚᱣᱟ ᱥᱮᱴᱮᱨ ᱦᱩᱭ ᱠᱟᱱᱟ ᱩᱯᱮᱱᱫᱨᱚᱱᱟᱛᱷ ᱜᱷᱳᱥ ᱦᱟᱭ ᱥᱠᱩᱞ 2 ᱢᱟᱭᱤᱞ᱾ ᱱᱚᱰᱮ ᱫᱚ ᱚᱞᱪᱤᱠᱤ ᱠᱚᱣᱟᱜ ᱵᱤᱱᱤᱰ ᱦᱩᱭᱩᱜ ᱠᱟᱱᱟ᱾ ᱩᱱᱠᱩ ᱵᱤᱱᱤᱰ ᱛᱤᱱᱟᱹᱜ ᱟᱪᱮᱛᱤᱭᱟᱹ ᱠᱚ ᱦᱮᱡ ᱟᱠᱟᱱᱟ, ᱵᱤᱱᱤᱰ ᱠᱚ ᱮᱢᱮᱜᱼᱟ, ᱩᱱᱠᱩ ᱥᱟᱞᱟᱜ ᱢᱤᱫ ᱵᱟᱨ ᱯᱚᱫ ᱵᱚᱱ ᱨᱚᱯᱚᱲᱟ᱾ ᱱᱚᱛᱮ ᱟᱨ ᱛᱤᱱᱟᱹᱜ ᱜᱟᱱ ᱠᱩᱠᱞᱤ ᱟᱹᱜᱩ ᱠᱟᱛᱮ ᱦᱩᱭᱩᱜ ᱠᱟᱱᱟ, ᱚᱱᱟ ᱠᱩᱠᱞᱤ ᱵᱚᱱ ᱠᱩᱞᱤ ᱧᱚᱜ ᱞᱮᱜᱮ᱾ ᱦᱤᱨᱞᱟᱹ ᱢᱟᱨᱟᱝ ᱵᱩᱨᱩ ᱵᱤᱴᱤ? ᱢᱟᱨᱟᱝ ᱵᱩᱨᱩ ᱦᱤᱨᱞᱟᱹ᱾ ᱟᱪᱪᱷᱟ ᱵᱤᱴᱤ, ᱱᱚᱰᱮ ᱫᱚ ᱚᱠᱟ ᱛᱮᱯᱮ ᱦᱮᱡ ᱟᱠᱟᱱᱟ? ᱟᱞᱮ ᱫᱚ ᱚᱞᱚᱜ ᱞᱮ ᱦᱮᱡ ᱟᱠᱟᱱᱟ᱾ ᱵᱤᱴᱤ? ᱟᱞᱮ ᱫᱚ ᱚᱞᱚᱜ ᱞᱮ ᱦᱮᱡ ᱟᱠᱟᱱᱟ ᱟᱨ ᱱᱚᱣᱟ ᱚᱞᱚᱜ ᱞᱮ ᱪᱮᱫᱟ᱾ ᱮᱠᱡᱟᱢ ᱮᱢ ᱞᱮ ᱦᱮᱡ ᱟᱠᱟᱱᱟ᱾ ᱮᱠᱡᱟᱢ? ᱵᱤᱱᱤᱰ ᱮᱢᱚᱜ ᱞᱮ ᱦᱮᱡ ᱟᱠᱟᱱᱟ᱾ ᱵᱟᱹᱵᱩ? ᱵᱤᱱᱤᱰ ᱮᱢᱚᱜ ᱞᱮ ᱦᱮᱡ ᱟᱠᱟᱱᱟ᱾ ᱵᱤᱱᱤᱰ ᱮᱢᱚᱜ ᱯᱮ ᱦᱮᱡ ᱟᱠᱟᱱᱟ᱾ ᱟᱪᱪᱷᱟ, ᱚᱠᱟ ᱚᱞ ᱤᱛᱩᱱ ᱟᱥᱲᱟ ᱠᱷᱚᱱ ᱯᱮ ᱦᱮᱡ ᱟᱠᱟᱱᱟ? ᱥᱟᱨᱣᱟᱱᱟ, ᱥᱮᱱᱨᱮᱡ ᱥᱮᱪᱮᱫ ᱟᱨ ᱠᱷᱚᱸᱫᱽᱨᱚᱝ ᱟᱠᱷᱲᱟ, ᱵᱷᱟᱭ ᱜᱚᱸᱥᱟᱭ, ᱠᱚᱨᱚᱛᱯᱟᱴᱟ᱾ ᱚᱠᱟ ᱠᱷᱚᱱ ᱯᱮ ᱦᱮᱡ ᱟᱠᱟᱱᱟ? ᱠᱚᱨᱚᱛᱯᱟᱴᱟ᱾ ᱠᱚᱨᱚᱛᱯᱟᱴᱟ᱾ ᱵᱟᱹᱵᱩ, ᱚᱠᱟ ᱠᱷᱚᱱ? ᱥᱟᱨᱣᱟᱱᱟ, ᱥᱮᱱᱨᱮᱡ ᱥᱮᱪᱮᱫ ᱟᱨ ᱠᱷᱚᱸᱫᱽᱨᱚᱝ ᱟᱠᱷᱲᱟ, ᱠᱚᱨᱚᱛᱯᱟᱴᱟ, ᱵᱷᱟᱭ ᱜᱚᱸᱥᱟᱭ ᱠᱷᱚᱱ᱾ ᱟᱪᱪᱷᱟ, ᱱᱚᱜᱼᱚ ᱱᱚᱝᱠᱟ ᱟᱵᱚᱨᱮᱱ ᱵᱤᱱᱤᱰᱤᱭᱟᱹ ᱠᱚ ᱱᱚᱰᱮ ᱠᱚ ᱦᱮᱡ ᱥᱮᱴᱮᱨ ᱟᱠᱟᱱᱟ᱾ ᱱᱚᱣᱟ ᱫᱚ ᱱᱟᱜ ᱚᱠᱟᱨᱮ ᱥᱮᱱᱴᱟᱨ ᱠᱟᱱᱟ? ᱛᱟᱞᱢᱟ ᱚᱠᱟᱨᱮ? 12 ᱢᱟᱭᱤᱞ ᱛᱟᱞᱢᱟ᱾ 12 ᱢᱟᱭᱤᱞ᱾ ᱱᱚᱣᱟ ᱩᱯᱮᱱᱫᱨᱚᱱᱟᱛᱷ ᱜᱷᱳᱥ ᱦᱟᱭ ᱥᱠᱩᱞ ᱨᱮ ᱱᱚᱰᱮ ᱥᱮᱱᱴᱟᱨ ᱟᱠᱟᱱᱟ, ᱱᱚᱰᱮ ᱠᱚ ᱦᱮᱡ ᱟᱠᱟᱱᱟ ᱱᱩᱠᱩ ᱯᱟᱹᱴᱷᱩᱣᱟᱹ ᱠᱚ᱾ ᱱᱚᱰᱮ ᱮᱠᱡᱟᱢ ᱮᱢᱚᱜ ᱪᱟᱹᱞᱩ ᱟᱠᱟᱱᱟ, ᱵᱤᱱᱤᱰ, ᱡᱟᱦᱟᱸ ᱵᱤᱱᱤᱰ ᱢᱩᱪᱟᱹᱫ ᱠᱟᱛᱮ ᱱᱤᱛᱚᱜ ᱠᱩᱠᱞᱤ ᱨᱚᱯᱚᱲ ᱦᱩᱭᱩᱜ ᱠᱟᱱᱟ᱾ ᱟᱨ ᱱᱤᱛ ᱢᱤᱫᱴᱟᱝ ᱠᱩᱠᱞᱤ ᱵᱚᱱ ᱫᱚᱦᱚᱭᱟ ᱟᱠᱚ ᱴᱷᱮᱱ᱾ ᱢᱤᱫᱴᱟᱝ ᱠᱩᱠᱞᱤ ᱟᱯᱮ ᱴᱷᱮᱱᱤᱧ ᱫᱚᱦᱚᱭᱟ, ᱚᱱᱟ ᱠᱩᱠᱞᱤ ᱨᱮᱱᱟᱜ ᱛᱮᱞᱟ ᱠᱟᱹᱡ ᱯᱮ ᱨᱩᱣᱟᱹᱲᱟ᱾ ᱟᱞᱚ ᱯᱮ ᱛᱷᱤᱨᱚᱜᱼᱟ, ᱞᱟᱹᱭ ᱯᱮ ᱡᱟᱦᱟᱱᱟᱜ ᱜᱮ, ᱦᱮᱸ᱾ ᱟᱪᱪᱷᱟ, ᱥᱮᱨᱢᱟ ᱨᱮᱫᱚ ᱛᱤᱱᱟᱹᱜ ᱪᱟᱸᱫᱚᱜᱼᱟ ᱟᱨ ᱪᱮᱫ ᱪᱮᱫ ᱠᱚ? 12 ᱜᱚᱴᱟᱝ᱾ 12 ᱜᱚᱴᱟᱝ᱾ ᱟᱪᱪᱷᱟ, ᱚᱱᱟ ᱨᱮᱱᱟᱜ ᱧᱩᱛᱩᱢ ᱪᱮᱫ ᱠᱚ ᱢᱮᱱᱟᱜᱼᱟ? ᱪᱟᱹᱛ, ᱦᱮᱸ᱾ ᱢᱟᱜᱽ, ᱦᱮᱸ᱾ ᱯᱷᱟᱹᱜᱩᱱ, ᱦᱮᱸ᱾ ᱵᱟᱹᱭᱥᱟᱹᱠᱷ, ᱪᱟᱹᱛ, ᱵᱟᱹᱭᱥᱟᱹᱠᱷ᱾ ᱛᱟᱨᱯᱚᱨᱮ? ᱵᱟᱹᱵᱩ, ᱟᱢ? ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱟᱥᱟᱲ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱯᱩᱥ᱾ ᱟᱹᱰᱤ ᱴᱷᱤᱠ ᱛᱮᱞᱟ ᱵᱟᱹᱵᱩ ᱡᱟᱦᱟᱸᱭ ᱞᱟᱹᱭ ᱠᱮᱜᱼᱟ᱾ ᱟᱨ ᱠᱟᱹᱡ ᱯᱷᱨᱤ ᱧᱚᱜ ᱞᱟᱹᱭ ᱢᱮ, ᱦᱮᱸ᱾ ᱠᱟᱹᱡ ᱯᱷᱨᱤ ᱧᱚᱜ ᱢᱮ, ᱵᱷᱤᱛᱤᱨ ᱵᱷᱤᱛᱤᱨ ᱨᱮ ᱛᱟᱦᱮᱱ ᱠᱟᱱᱟ᱾ ᱚᱞᱚᱜ ᱠᱟᱱᱟ ᱯᱮ ᱥᱮ? ᱯᱩᱨᱟᱹ ᱵᱮᱥ ᱴᱷᱤᱠ, ᱵᱮᱥ ᱴᱷᱤᱠ ᱞᱟᱹᱭ ᱯᱮ᱾ ᱢᱟᱱᱮ ᱟᱵᱚ ᱫᱚ ᱮᱦᱚᱵᱚᱜ ᱠᱟᱱᱟ ᱢᱟᱜᱽ ᱠᱷᱚᱱᱟᱜ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ, ᱯᱩᱥ᱾ ᱱᱚᱣᱟ ᱦᱩᱭᱱᱟ ᱪᱮᱫ ᱠᱟᱱᱟ? 12 ᱜᱚᱴᱟᱝ ᱪᱟᱸᱫᱚ᱾ 12 ᱜᱚᱴᱟᱝ ᱪᱟᱸᱫᱚ᱾ ᱟᱪᱪᱷᱟ ᱵᱤᱴᱤ, ᱢᱩ ᱴᱩᱰᱟᱹᱜ ᱫᱚ ᱚᱠᱟ ᱨᱮᱵᱚᱱ ᱞᱟᱜᱟᱣᱟ? ᱚᱠᱟᱨᱮ ᱵᱤᱴᱤ, ᱢᱩ ᱴᱩᱰᱟᱹᱜ? ᱢᱩ ᱴᱩᱰᱟᱹᱜ ᱫᱚ ᱡᱟᱦᱟᱸ ᱢᱩ ᱛᱮ, ᱢᱩ ᱛᱮ ᱟᱸᱡᱚᱢ᱾ ᱢᱩ ᱛᱮ? ᱵᱟᱹᱵᱩ, ᱚᱠᱟ ᱨᱮᱵᱚᱱ ᱞᱟᱜᱟᱣᱟ ᱢᱩ ᱴᱩᱰᱟᱹᱜ? ᱢᱟᱱᱮ ᱡᱟᱦᱟᱱᱟᱜ ᱵᱚᱱ ᱞᱟᱹᱭ ᱫᱚ, ᱡᱟᱦᱟᱱᱟᱜ ᱢᱩ, ᱢᱟᱱᱮ ᱞᱟᱹᱭᱟᱜ ᱫᱚ ᱢᱩ ᱛᱮᱜᱮ ᱤᱭᱟᱹᱜᱼᱟ᱾ ᱢᱩ ᱛᱮ ᱨᱚᱲᱚᱜᱼᱟ᱾ ᱦᱳᱭ, ᱟᱸᱡᱚᱢ᱾ ᱴᱷᱤᱠ ᱜᱮᱭᱟ, ᱢᱩ ᱛᱮ ᱨᱚᱲᱚᱜᱼᱟ, ᱚᱸᱰᱮ ᱵᱚᱱ ᱞᱟᱜᱟᱣᱟ᱾ ᱚᱱᱟ ᱫᱚ ᱢᱮᱱ, ᱚᱠᱟ ᱨᱮᱵᱚᱱ ᱞᱟᱜᱟᱣᱟ? ᱚᱱᱮ ᱡᱮᱢᱛᱤ ᱚᱱᱮ ᱰᱟᱹᱝᱨᱤ ᱵᱚᱱ ᱢᱮᱱᱮᱫ ᱫᱚ, ᱚᱱᱠᱟᱜᱮ ᱚᱱᱟ ᱟᱡᱟᱜ᱾ ᱰᱟᱹᱝᱨᱤ ᱱᱟᱜ ᱵᱚᱱ ᱢᱮᱱᱟ, ᱚᱱᱟ ᱫᱚ ᱱᱟᱜ ᱵᱟᱱᱟ ᱴᱩᱰᱟᱹᱜ ᱞᱟᱜᱟᱜ ᱛᱟᱵᱚᱣᱟ᱾ ᱢᱩ ᱴᱩᱰᱟᱹᱜ, ᱜᱟᱹᱦᱞᱟᱹ ᱴᱩᱰᱟᱹᱜ ᱞᱟᱜᱟᱜᱼᱟ᱾ ᱤᱧ ᱞᱤᱧ ᱢᱮᱱᱟ ᱢᱩ ᱴᱩᱰᱟᱹᱜ ᱚᱠᱟ ᱨᱮᱵᱚᱱ ᱞᱟᱜᱟᱣᱟ? ᱢᱩ ᱴᱩᱰᱟᱹᱜ ᱯᱮ ᱵᱟᱰᱟᱭ ᱜᱮ ᱫᱚ, ᱢᱩ ᱴᱩᱰᱟᱹᱜ ᱚᱠᱟ ᱨᱮᱵᱚᱱ ᱞᱟᱜᱟᱣᱟ ᱢᱟᱥᱮ? ᱵᱤᱴᱤ ᱵᱟᱰᱟᱭ ᱢᱟᱥᱮ, ᱢᱩ ᱴᱩᱰᱟᱹᱜ ᱚᱠᱟ ᱨᱮᱵᱚᱱ ᱞᱟᱜᱟᱣᱟ? ᱦᱮᱸ, ᱢᱩ ᱴᱩᱰᱟᱹᱜ ᱚᱠᱟ ᱨᱮᱵᱚᱱ ᱞᱟᱜᱟᱣᱟ? ᱵᱟᱢ ᱞᱟᱹᱭ ᱫᱟᱲᱮᱭᱟᱜᱼᱟ? ᱵᱟᱹᱵᱩ ᱴᱷᱤᱠᱮ ᱞᱟᱹᱭᱮᱫ ᱛᱟᱦᱮᱸᱫ᱾ ᱱᱟᱥᱮᱱᱟᱜ ᱢᱟᱱᱮ ᱰᱟᱹᱝᱨᱤ ᱵᱚᱱ ᱢᱮᱱᱮᱫᱼᱟ, ᱰᱟᱹᱝᱨᱤ ᱚᱞ ᱴᱷᱮᱱ ᱞᱟᱜᱟᱜᱼᱟ, ᱚᱞ ᱴᱷᱮᱱ ᱞᱟᱜᱟᱜᱼᱟ, ᱠᱤᱱᱛᱩ ᱚᱱᱟ ᱡᱤᱱᱤᱥ ᱚᱠᱟᱨᱮ ᱞᱟᱜᱟᱜᱼᱟ? ᱯᱩᱥᱴᱟᱹᱧ ᱞᱟᱹᱭ ᱟᱯᱮ ᱠᱟᱱᱟ᱾ ᱚᱠᱟᱨᱮ ᱞᱟᱜᱟᱜᱼᱟ? ᱚᱱᱮ ᱡᱮ ᱰᱟᱹᱝᱨᱤ ᱩᱪᱪᱟᱨᱚᱱᱚᱜ ᱠᱟᱱ ᱫᱚ, ᱦᱮᱸ᱾ ᱚᱱᱟ ᱰᱟᱹ ᱴᱷᱮᱱ ᱜᱮ ᱦᱟᱸᱜ ᱚᱱᱟ ᱢᱩ ᱴᱩᱰᱟᱹᱜ ᱫᱚᱵᱚᱱ ᱞᱟᱜᱟᱣᱟ᱾ ᱢᱩ ᱴᱩᱰᱟᱹᱜ ᱵᱚᱱ ᱞᱟᱜᱟᱣᱟ ᱰᱟᱹ ᱴᱷᱮᱱ ᱵᱟ? ᱟᱪᱪᱷᱟ, ᱯᱩᱥᱴᱟᱹ ᱥᱟᱺᱦᱤᱡ ᱤᱧ ᱞᱟᱹᱭ ᱟᱯᱮᱭᱟ᱾ ᱢᱩ ᱴᱩᱰᱟᱹᱜ ᱫᱚ ᱚᱠᱟ ᱵᱚᱱ ᱚᱞᱮᱜᱼᱟ, ᱚᱱᱟ ᱞᱟᱛᱟᱨ ᱨᱮ ᱞᱟᱜᱟᱜᱼᱟ ᱥᱮ ᱪᱮᱛᱟᱱ ᱨᱮ? ᱪᱮᱛᱟᱱ ᱨᱮ᱾ ᱪᱮᱛᱟᱱ ᱨᱮ ᱞᱟᱜᱟᱜᱼᱟ᱾ ᱢᱩ ᱴᱩᱰᱟᱹᱜ ᱫᱚ ᱪᱮᱛᱟᱱ ᱨᱮᱠᱚ ᱴᱩᱰᱟᱹᱜᱟ᱾ ᱰᱟᱹᱝᱨᱤ ᱴᱷᱮᱱ ᱵᱚᱱ ᱤᱭᱟᱹ ᱵᱟᱱᱟᱨ ᱴᱩᱰᱟᱹᱜ, ᱵᱟᱝᱠᱷᱟᱱ ᱢᱩ ᱛᱮ ᱚᱠᱟ ᱵᱚᱱ ᱨᱚᱲᱮᱫᱼᱟ, ᱢᱩ ᱛᱮᱵᱚᱱ ᱨᱚᱲᱮᱫᱼᱟ, ᱠᱤᱱᱛᱩ ᱴᱩᱰᱟᱹᱜ ᱫᱚ ᱚᱠᱟ ᱨᱮᱵᱚᱱ ᱞᱟᱜᱟᱜᱼᱟ? ᱪᱮᱛᱟᱱ ᱨᱮᱵᱚᱱ ᱞᱟᱜᱟᱣᱮᱫᱼᱟ᱾ ᱢᱩ ᱴᱩᱰᱟᱹᱜ ᱫᱚ ᱪᱮᱛᱟᱱ ᱨᱮᱵᱚᱱ ᱞᱟᱜᱟᱜᱼᱟ, ᱟᱨ ᱜᱟᱹᱦᱞᱟᱹ ᱴᱩᱰᱟᱹᱜ ᱫᱚ ᱞᱟᱛᱟᱨ ᱨᱮᱵᱚᱱ ᱞᱟᱜᱟᱜᱼᱟ᱾ ᱢᱩᱪᱟᱹᱫ ᱠᱩᱠᱞᱤ ᱦᱚᱭ, ᱱᱚᱝᱠᱟ ᱠᱩᱲᱤ ᱦᱚᱯᱚᱱ ᱫᱚ ᱪᱮᱫ ᱥᱮᱨᱢᱟ ᱨᱮ ᱢᱤᱫ ᱡᱚᱠᱷᱟ ᱠᱚ ᱠᱤᱨᱤᱧᱟ? ᱪᱮᱫ ᱠᱚ ᱠᱤᱨᱤᱧᱟ? ᱥᱮᱨᱢᱟ ᱨᱮ, ᱢᱤᱫ ᱥᱮᱨᱢᱟ ᱨᱮ ᱢᱤᱫ ᱡᱚᱠᱷᱟᱡ ᱠᱚ ᱠᱤᱨᱤᱧᱟ᱾ ᱢᱤᱫ ᱡᱚᱠᱷᱟ ᱠᱚ ᱢᱤᱫ ᱡᱚᱠᱷᱟ ᱜᱮ᱾ ᱪᱮᱫ ᱡᱤᱱᱤᱥ ᱦᱩᱭ ᱠᱚᱜᱼᱟ ᱚᱱᱠᱟ? ᱥᱟᱨ, ᱮᱠᱡᱟᱢᱯᱚᱞ ᱠᱟᱹᱡ ᱠᱟᱹᱡ ᱮᱢᱟ ᱞᱮᱵᱮ᱾ ᱵᱟᱨᱭᱟ ᱧᱩᱛᱩᱢ ᱞᱟᱹᱭ ᱯᱮ, ᱤᱱᱟᱹ ᱠᱷᱚᱱ ᱮᱠᱡᱟᱢᱯᱚᱞ ᱤᱧ ᱞᱟᱹᱭᱮᱫᱼᱟ᱾ ᱵᱟᱨᱭᱟ ᱧᱩᱛᱩᱢ᱾ ᱩᱭᱦᱟᱹᱨ ᱠᱟᱛᱮ ᱥᱮ ᱵᱟᱝ ᱩᱭᱦᱟᱹᱨᱚᱜ ᱠᱟᱱᱟ? ᱱᱚᱣᱟ ᱫᱚ ᱫᱚᱨᱠᱟᱨ ᱡᱤᱱᱤᱥ ᱠᱟᱱᱟ, ᱚᱲᱟᱜ ᱨᱮᱵᱚᱱ ᱫᱚᱨᱠᱟᱨᱚᱜᱼᱟ᱾ ᱟᱯᱮ ᱯᱮ ᱠᱤᱨᱤᱧᱟ, ᱠᱤᱱᱛᱩ ᱢᱤᱫ ᱥᱮᱨᱢᱟ ᱢᱤᱫ ᱡᱚᱠᱷᱟᱡ ᱯᱮ ᱠᱤᱨᱤᱧᱟ, ᱢᱤᱫ ᱥᱮᱨᱢᱟ ᱯᱮ ᱵᱮᱵᱚᱦᱟᱨ ᱛᱮᱯᱮ ᱪᱟᱯᱟᱫ ᱜᱤᱰᱤ ᱠᱟᱜᱼᱟ᱾ ᱦᱤᱱᱴᱥ ᱦᱩᱭᱱᱟ ᱱᱚᱣᱟ᱾ ᱢᱤᱫ ᱥᱮᱨᱢᱟ ᱯᱮ ᱵᱮᱵᱚᱦᱟᱨᱟ, ᱛᱟᱨᱯᱚᱨᱮ ᱯᱮ ᱪᱟᱯᱟᱫ ᱜᱤᱰᱤᱭᱟ᱾ ᱚᱱᱟ ᱢᱟᱲᱟᱝ ᱨᱮᱦᱚᱸ ᱵᱟᱯᱮ ᱪᱟᱯᱟᱫ ᱜᱤᱰᱤ ᱠᱟᱜᱼᱟ᱾ ᱵᱟᱹᱵᱩ, ᱪᱮᱫ ᱦᱩᱭ ᱠᱚᱜᱼᱟ ᱚᱱᱠᱟ ᱥᱮᱨᱢᱟ ᱨᱮ ᱢᱤᱫ ᱡᱚᱠᱷᱟᱡ ᱵᱚᱱ ᱠᱤᱨᱤᱧᱟ? ᱫᱮᱠᱷᱟ᱾ ᱡᱟᱦᱟᱱᱟᱜ ᱥᱟᱱᱛᱟᱲ ᱛᱮᱞᱮ ᱞᱟᱹᱭᱟ ᱥᱮ ᱢᱟᱱᱮ ᱤᱭᱟᱹᱛᱮ? ᱥᱟᱱᱛᱟᱲ ᱛᱮ ᱨᱮᱦᱚᱸ, ᱩᱲᱤᱭᱟ ᱛᱮ ᱨᱮᱦᱚᱸ, ᱫᱤᱠᱩ ᱛᱮ ᱨᱮᱦᱚᱸ, ᱡᱟᱦᱟᱸ ᱛᱮ᱾ ᱟᱪᱪᱷᱟ, ᱚᱱᱟ ᱠᱩᱲᱤ ᱜᱤᱫᱽᱨᱟᱹ ᱠᱚ ᱠᱤᱨᱤᱧᱟ? ᱵᱟᱝ, ᱠᱚᱲᱟ ᱜᱤᱫᱽᱨᱟᱹ ᱦᱚᱸᱠᱚ ᱠᱤᱨᱤᱧᱟ᱾ ᱠᱚᱲᱟ ᱜᱤᱫᱽᱨᱟᱹ ᱫᱚ ᱵᱟᱝᱟ ᱦᱟᱸᱜ, ᱵᱟᱹᱧ ᱢᱮᱱ ᱠᱟᱜᱼᱟ ᱥᱮ, ᱟᱫᱚ ᱠᱩᱲᱤ ᱜᱤᱫᱽᱨᱟᱹ ᱢᱮᱱᱟᱜ ᱠᱚᱣᱟ ᱥᱮ, ᱚᱱᱟᱛᱮ ᱠᱩᱲᱤ ᱜᱤᱫᱽᱨᱟᱹ ᱢᱟᱲᱟᱝ ᱢᱮᱱ ᱠᱮᱜᱼᱟ᱾ ᱪᱮᱫ ᱦᱩᱭ ᱠᱚᱜᱼᱟ? ᱠᱚᱲᱟ ᱜᱤᱫᱽᱨᱟᱹ ᱠᱷᱚᱱ ᱵᱤᱥᱛᱤ ᱟᱯᱮᱭᱟᱜ ᱜᱮ, ᱟᱯᱮ ᱯᱮ ᱞᱚᱜᱚᱱᱚᱜᱼᱟ ᱚᱱᱟ ᱠᱤᱨᱤᱧ ᱫᱚ᱾ ᱵᱤᱴᱤ, ᱵᱟᱝ ᱩᱭᱦᱟᱹᱨᱚᱜ ᱠᱟᱱᱟ? ᱵᱟᱝ᱾ ᱪᱮᱫ ᱯᱮ ᱠᱤᱨᱤᱧᱟ ᱚᱱᱠᱟ? ᱪᱮᱫ ᱦᱚᱸ ᱵᱟᱯᱮ ᱠᱤᱨᱤᱧ ᱵᱟᱲᱟᱭᱟ? ᱡᱤᱱᱤᱥ ᱢᱟ ᱚᱱᱠᱟ ᱢᱟ ᱠᱤᱨᱤᱧ ᱦᱩᱭᱩᱜ ᱠᱟᱱ ᱜᱮᱭᱟ᱾ ᱪᱮᱫ ᱚᱱᱠᱟ? ᱵᱚᱨᱥᱚ ᱨᱮ ᱡᱚᱱᱚᱜ ᱛᱤᱱ ᱡᱚᱠᱷᱚᱡ ᱯᱮ ᱠᱤᱨᱤᱧᱟ? ᱡᱚᱱᱚᱜ? ᱦᱮᱸ? ᱟᱹᱰᱤ ᱡᱚᱠᱷᱚᱡ ᱵᱟᱥᱮ? ᱡᱚᱜ ᱦᱮᱲ ᱞᱮᱱᱠᱷᱟᱱ ᱟᱨ ᱯᱮ ᱠᱤᱨᱤᱧ ᱜᱮᱭᱟ ᱥᱮ? ᱵᱟᱝᱟ, ᱢᱤᱫ ᱫᱮᱠᱷᱟ ᱜᱮ᱾ ᱢᱤᱫ ᱫᱮᱠᱷᱟ ᱠᱤᱨᱤᱧ ᱠᱟᱛᱮ ᱚᱱᱟ ᱢᱟ ᱡᱩᱫᱤ ᱦᱮᱲᱚᱜᱼᱟ ᱢᱮᱱᱠᱷᱟᱱ ᱪᱟᱯᱟᱫ ᱜᱤᱰᱤ ᱠᱟᱜ ᱯᱮ᱾ ᱢᱟᱥ ᱨᱮᱢᱟ ᱵᱟᱝ ᱦᱮᱲᱚᱜ ᱟᱹᱱᱤᱡ᱾ ᱵᱚᱨᱥᱚ ᱨᱮ? ᱱᱤᱦᱟᱹᱛᱤ 2 ᱢᱟᱥ, 2-3 ᱢᱟᱥ ᱯᱚᱨᱮ ᱱᱤᱦᱟᱹᱛᱤ ᱦᱮᱲᱚᱜᱼᱟ᱾ ᱵᱟᱝ ᱜᱟᱱᱚᱜᱼᱟ? ᱚᱱᱟ ᱢᱟ ᱵᱟᱝ ᱜᱟᱱᱚᱜᱼᱟ᱾ ᱵᱟᱝ ᱜᱟᱱᱚᱜ ᱜᱮᱭᱟ᱾ ᱚᱱᱠᱟᱱᱟᱜ ᱡᱤᱱᱤᱥ ᱜᱮ, ᱚᱱᱠᱟᱱᱟᱜ ᱡᱤᱱᱤᱥ ᱜᱮ᱾ ᱚᱱᱠᱟᱱᱟᱜ ᱫᱚ ᱪᱮᱫ? ᱢᱮᱱᱟᱜᱼᱟ, ᱚᱲᱟᱜ ᱨᱮ ᱛᱟᱦᱮᱱᱟ᱾ ᱚᱲᱟᱜ ᱨᱮ᱾ ᱵᱟᱝ ᱩᱭᱦᱟᱹᱨᱚᱜ ᱠᱟᱱᱟ ᱥᱮ? ᱵᱟᱞᱮ ᱩᱭᱦᱟᱹᱨ ᱫᱟᱲᱮᱭᱟᱜ ᱠᱟᱱᱟ᱾ ᱵᱟᱝ ᱩᱭᱦᱟᱹᱨᱚᱜ ᱠᱟᱱᱟ? ᱤᱧ ᱞᱟᱹᱭ ᱟᱯᱮᱭᱟᱹᱧ? ᱵᱟᱹᱵᱩᱧ ᱞᱟᱹᱭᱟ? ᱪᱮᱫ ᱠᱟᱱᱟ? ᱢᱤᱫᱴᱮᱱ ᱠᱮᱞᱮᱱᱰᱟᱨ ᱠᱟᱱᱟ᱾ ᱵᱚᱨᱥᱚ ᱨᱮ ᱛᱤᱱ ᱡᱚᱠᱷᱚᱡ ᱯᱮ ᱠᱤᱨᱤᱧᱟ? ᱢᱤᱫ ᱫᱷᱟᱣ᱾ ᱢᱤᱫ ᱫᱷᱟᱣ᱾ ᱵᱚᱨᱥᱚ ᱵᱟᱝ ᱪᱟᱵᱟ ᱞᱮᱠᱷᱟᱱ ᱵᱟᱞᱮ ᱪᱟᱯᱟᱫ ᱜᱤᱰᱤ᱾ ᱵᱚᱨᱥᱚ ᱨᱮ ᱯᱩᱨᱟᱹ ᱪᱟᱯᱟᱫ ᱜᱤᱰᱤ ᱯᱚᱨᱮ ᱫᱚᱦᱲᱟ ᱯᱮ ᱠᱤᱨᱤᱧᱟ? ᱦᱚᱸ᱾ ᱠᱤᱱᱛᱩ ᱟᱨ ᱮᱴᱟᱜ ᱡᱤᱱᱤᱥ ᱠᱚᱫᱚ ᱛᱤᱱ ᱡᱚᱠᱷᱚᱡ ᱵᱚᱱ ᱠᱤᱨᱤᱧᱟ? ᱢᱟᱥ ᱨᱮ, ᱵᱚᱨᱥᱚ ᱨᱮ ᱟᱹᱰᱤ ᱡᱚᱠᱷᱚᱡ ᱵᱚᱱ ᱠᱤᱨᱤᱧ ᱫᱟᱲᱮᱭᱟᱜᱼᱟ᱾ ᱠᱤᱱᱛᱩ ᱠᱮᱞᱮᱱᱰᱟᱨ ᱫᱚ? ᱢᱤᱫ ᱫᱷᱟᱣ᱾ ᱦᱚᱸ, ᱚᱱᱟ ᱦᱚᱸ ᱤᱱᱠᱟᱹ ᱛᱮ ᱦᱮᱞᱟ, ᱚᱱᱟ ᱫᱚ, ᱱᱚᱣᱟ ᱠᱩᱠᱞᱤ ᱨᱮᱱᱟᱜ ᱛᱮᱞᱟ ᱦᱩᱭᱱᱟ ᱠᱮᱞᱮᱱᱰᱟᱨ᱾ ᱢᱤᱫ ᱥᱮᱨᱢᱟ ᱨᱮ ᱢᱤᱫ ᱡᱚᱠᱷᱚᱡ ᱵᱚᱱ ᱠᱤᱨᱤᱧᱟ᱾ ᱴᱷᱤᱠ᱾ ᱴᱷᱤᱠ ᱜᱮᱭᱟ ᱵᱤᱴᱤ, ᱤᱧ ᱥᱟᱞᱟᱜ ᱢᱤᱫ ᱜᱷᱟᱹᱲᱤᱡ ᱚᱠᱛᱚ ᱯᱮ ᱮᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱛᱚ ᱦᱤᱨᱞᱟᱹ ᱢᱟᱨᱟᱝ ᱵᱩᱨᱩ᱾ ᱢᱟᱨᱟᱝ ᱵᱩᱨᱩ᱾ ᱦᱮᱸ᱾